ᱮ ᱜᱳ, ᱚᱛᱮ ᱟᱸᱡᱚᱢᱮᱜᱼᱟᱢ? ᱦᱟᱯᱮ ᱛᱤᱸᱜᱩ ᱞᱮᱱ ᱢᱮᱥᱮ, ᱠᱟᱛᱷᱟ ᱫᱚ ᱟᱸᱡᱚᱢ ᱛᱚᱨᱟᱭ ᱛᱤᱧ ᱢᱮ᱾ ᱢᱤᱫ ᱠᱟᱛᱷᱟᱧ ᱢᱮᱛᱟᱢᱟ, ᱵᱟᱹᱲᱤᱡ ᱛᱚ ᱵᱟᱢ ᱢᱚᱱᱮᱭᱟ? ᱮ ᱜᱳ, ᱡᱟᱦᱟᱸ ᱫᱚ ᱤᱧᱟᱹᱜ ᱡᱤᱵᱚᱱ ᱨᱮ ᱛᱤᱥ ᱜᱮ ᱵᱟᱹᱧ ᱨᱟᱜ ᱟᱠᱟᱫᱟ, ᱢᱮᱱᱠᱷᱟᱱ ᱛᱮᱦᱮᱧᱮᱢ ᱨᱟᱜ ᱦᱚᱪᱚᱭᱤᱫᱤᱧᱟ ᱟᱢ ᱫᱚ᱾ ᱟᱨᱮ ᱥᱟᱹᱨᱤᱭᱟᱜ ᱨᱩᱯ ᱨᱮ ᱥᱟᱹᱨᱤ ᱫᱩᱞᱟᱹᱲ ᱤᱧ ᱴᱷᱮᱱ ᱵᱟᱝ ᱛᱟᱦᱮᱸ ᱠᱟᱱ ᱛᱟᱢᱟ, ᱛᱚᱵᱮ ᱤᱧᱟᱹᱜ ᱡᱤᱱᱫᱜᱤ ᱥᱟᱶᱛᱮ ᱠᱷᱮᱞᱳᱰ ᱠᱮᱫᱟᱢ ᱪᱮᱫᱟᱜ? ᱟᱢᱟᱜ ᱚᱱᱟ ᱮᱲᱮ ᱫᱩᱞᱟᱹᱲ ᱤᱧ ᱥᱟᱶᱛᱮ ᱴᱟᱭᱤᱢ ᱯᱟᱥ ᱢᱟ ᱦᱩᱭᱮᱱ ᱛᱟᱢ ᱜᱮᱭᱟ, ᱢᱮᱱᱠᱷᱟᱱ ᱚᱱᱟ ᱟᱢᱟᱜ ᱮᱲᱮ ᱫᱩᱞᱟᱹᱲ ᱨᱮᱦᱚᱸ ᱤᱧ ᱵᱤᱥᱣᱟᱥ ᱤᱧ ᱫᱚᱦᱚ ᱠᱮᱫ ᱛᱮ ᱤᱧ ᱟᱢ ᱥᱟᱶ ᱫᱩᱞᱟᱹᱲ ᱞᱟᱹᱜᱤᱫ ᱟᱫᱚᱛ ᱵᱮᱱᱟᱣ ᱮᱱ ᱛᱤᱧᱟ᱾ ᱟᱨ ᱟᱢ ᱫᱚ ᱟᱸᱫᱷᱟ ᱯᱟᱹᱛᱭᱟᱹᱣ ᱫᱩᱞᱟᱹᱲ ᱠᱟᱛᱮ ᱵᱚᱠᱟᱢ ᱵᱮᱱᱟᱣ ᱠᱤᱫᱤᱧᱟ ᱜᱳ᱾ ᱛᱷᱚᱲᱟ ᱫᱤᱱ ᱡᱩᱨᱤᱯᱟᱹᱨᱤ ᱠᱟᱛᱮ ᱫᱷᱳᱠᱟᱢ ᱮᱢᱟᱣᱫᱤᱧᱟ ᱜᱳ᱾ ᱵᱟᱲᱟᱭᱟᱢ ᱜᱳ, ᱵᱷᱟᱨᱚᱥᱟ ᱛᱤᱱᱟᱹᱜ ᱠᱤᱢᱛᱤ ᱡᱤᱱᱤᱥ ᱠᱟᱱᱟ, ᱫᱷᱳᱠᱟ ᱚᱱᱟ ᱠᱷᱚᱱ ᱦᱚᱸ ᱢᱟᱦᱸᱜᱟ ᱡᱤᱱᱤᱥ ᱠᱟᱱᱟ᱾ ᱛᱤᱦᱤᱧ ᱟᱢ ᱤᱧᱮᱢ ᱨᱟᱜ ᱦᱚᱪᱚ ᱠᱤᱫᱤᱧ ᱛᱮ ᱞᱟᱸᱫᱟᱭᱮᱫ ᱠᱟᱱᱟ, ᱢᱮᱱᱠᱷᱟᱱ ᱟᱸᱡᱚᱢ ᱢᱮ ᱜᱳ, ᱥᱚᱢᱚᱭ ᱫᱚ ᱟᱢᱟᱜ ᱦᱚᱸ ᱥᱮᱴᱮᱨᱚᱜ ᱠᱟᱱᱟ᱾ ᱢᱤᱫ ᱫᱤᱱ ᱵᱟᱝ ᱢᱤᱫ ᱫᱤᱱ ᱦᱤᱞᱳᱜ ᱚᱠᱚᱭ ᱪᱚ ᱵᱟᱝ ᱚᱠᱚᱭ ᱡᱟᱹᱨᱩᱲ ᱛᱮᱠᱚ ᱨᱟᱜ ᱦᱚᱪᱚ ᱢᱮᱭᱟ᱾ ᱚᱱᱟᱛᱮ ᱤᱧᱟᱹᱜ ᱠᱟᱛᱷᱟ ᱞᱩᱛᱩᱨ ᱠᱤᱲᱵᱤᱡ ᱠᱟᱛᱮ ᱟᱸᱡᱚᱢ ᱢᱮ᱾ ᱤᱧ ᱥᱟᱶ ᱥᱟᱹᱨᱤ ᱫᱩᱞᱟᱹᱲ ᱵᱟᱝ ᱛᱟᱦᱮᱸ ᱠᱟᱱ ᱛᱟᱢᱟ, ᱮᱱᱛᱮ ᱨᱮᱦᱚᱸ ᱤᱧ ᱥᱟᱶᱛᱮ ᱮᱲᱮ ᱠᱟᱛᱷᱟ ᱨᱚᱲ ᱠᱟᱛᱮ ᱥᱟᱶᱛᱮ ᱡᱤᱣᱮ ᱫᱚ ᱟᱨ ᱥᱟᱶᱛᱮ ᱜᱩᱡᱩᱜ ᱨᱮᱱᱟᱜ ᱠᱤᱨᱭᱟᱹ ᱫᱚ ᱪᱮᱫᱟᱜ ᱮᱢ ᱡᱚᱢ ᱠᱮᱫᱟ ᱜᱳ? ᱪᱮᱫᱟᱜ ᱥᱮ ᱟᱢᱟᱜ ᱚᱱᱟ ᱮᱲᱮ ᱫᱩᱞᱟᱹᱲ ᱛᱮ ᱤᱧᱟᱹᱜ ᱚᱱᱟ ᱱᱟᱯᱟᱭ ᱡᱤᱱᱫᱜᱤ ᱡᱟᱭᱡᱩᱜᱽ ᱞᱟᱹᱜᱤᱫ ᱵᱮᱨᱵᱟᱫ ᱩᱛᱟᱹᱨᱮᱱ ᱛᱤᱧᱟ ᱜᱳ᱾ ᱪᱮᱫᱟᱜ ᱥᱮ ᱠᱤᱨᱭᱟᱹ ᱛᱚᱯᱟᱜ ᱠᱟᱛᱮ ᱡᱟᱭᱡᱩᱜᱽ ᱞᱟᱹᱜᱤᱫ ᱟᱢ ᱫᱚᱢ ᱡᱟᱶᱟᱭ ᱵᱟᱹᱜᱤᱭᱟᱹᱫᱤᱧᱟ᱾ ᱟᱥᱟ ᱞᱤᱱᱟᱹᱧ ᱜᱳ ᱟᱹᱰᱤ ᱵᱷᱚᱨᱥᱟ, ᱠᱮᱴᱮᱡ ᱮᱢ ᱢᱮᱱᱛᱮ ᱫᱩᱞᱟᱹᱲ ᱟᱥᱟ᱾ ᱫᱩᱞᱟᱹᱲ ᱰᱟᱦᱟᱨ ᱨᱮᱜᱚᱢ ᱪᱟᱪᱚ ᱞᱤᱫᱤᱧᱟ, ᱥᱟᱹᱨᱫᱤ ᱫᱩᱞᱟᱹᱲ ᱨᱮᱜᱚᱢ ᱵᱟᱹᱜᱤᱭᱟᱹᱫᱤᱧᱟ᱾ ᱨᱮᱸᱜᱮᱡ ᱱᱟᱪᱟᱨ ᱛᱮᱭᱮᱢ ᱟᱹᱲᱤᱥ ᱟᱹᱫᱤᱧᱟ, ᱛᱷᱩ ᱠᱷᱟᱨᱟᱜ ᱠᱟᱛᱮᱢ ᱵᱟᱹᱜᱤᱭᱟᱹᱫᱤᱧᱟ᱾ ᱫᱩᱠ ᱯᱮᱨᱮᱡ ᱫᱩᱱᱤᱭᱟᱹ ᱨᱮ ᱤᱧ ᱞᱟᱹᱜᱤᱫ ᱥᱩᱠ ᱫᱚ ᱚᱠᱟᱨᱮ? ᱪᱮᱫ ᱫᱚᱧ ᱪᱮᱠᱟᱭᱟ, ᱪᱮᱫ ᱫᱚ ᱵᱟᱝ? ᱤᱧ ᱢᱟᱛᱚ ᱚᱠᱟ ᱜᱮ ᱵᱟᱹᱧ ᱵᱩᱡᱷᱟᱹᱣ ᱫᱟᱲᱮᱭᱟᱜ ᱠᱟᱱᱟ᱾ ᱵᱟᱝ ᱫᱚᱧ ᱯᱟᱹᱥᱤ ᱜᱩᱡᱩᱜᱼᱟ ᱵᱟᱵᱮᱨᱟᱱ ᱛᱮ, ᱵᱟᱝ ᱫᱚᱧ ᱡᱚᱢ ᱜᱩᱡᱩᱜᱼᱟ ᱵᱤᱥᱟᱱ ᱛᱮ, ᱵᱟᱝ ᱫᱚᱧ ᱫᱚᱱ ᱜᱩᱡᱩᱜᱼᱟ ᱡᱟᱞᱟᱯᱩᱨᱤ ᱨᱮ, ᱵᱟᱝ ᱫᱚᱧ ᱞᱚ ᱜᱩᱡᱩᱜᱼᱟ ᱜᱩᱰᱩ ᱥᱮᱸᱜᱮᱞ ᱨᱮ᱾ ᱟᱢ ᱫᱚ ᱩᱢᱩᱞ ᱠᱚᱜ ᱢᱮ ᱱᱟᱣᱟ ᱡᱩᱨᱤ ᱛᱮ, ᱤᱧ ᱫᱚᱧ ᱥᱮᱱᱚᱜᱼᱟ ᱥᱚᱨᱚᱜᱽᱯᱩᱨᱤ ᱛᱮ᱾